ᱟᱢ ᱨᱮ ᱥᱩᱨ ᱮᱱᱟ, ᱪᱟᱜ ᱪᱚ ᱩᱱᱟᱹᱜ ᱮᱢ ᱱᱟᱯᱟᱭ ᱜᱮᱭᱟ᱾ ᱢᱚᱱᱮ ᱟᱢ ᱨᱮ ᱵᱩᱞ ᱮᱱᱟ, ᱪᱟᱜ ᱪᱚ ᱩᱱᱟᱹᱜ ᱮᱢ ᱪᱚᱨᱚᱠ ᱜᱮᱭᱟ᱾ ᱢᱚᱱᱮ ᱟᱢ ᱨᱮ ᱥᱩᱨ ᱮᱱᱟ, ᱪᱟᱜ ᱪᱚ ᱩᱱᱟᱹᱜ ᱮᱢ ᱱᱟᱯᱟᱭ ᱜᱮᱭᱟ᱾ ᱢᱚᱱᱮ ᱟᱢ ᱨᱮ ᱵᱩᱞ ᱮᱱᱟ᱾ ᱥᱮᱨᱮᱧ ᱞᱟᱭᱤᱱ ᱨᱮ ᱡᱟᱦᱟᱸᱭ ᱠᱚ ᱡᱩᱫᱤ ᱦᱤᱡᱩᱜ ᱥᱟᱱᱟ ᱠᱚ ᱠᱷᱟᱱ, ᱛᱟᱦᱞᱮ ᱩᱱᱠᱩ ᱱᱚᱰᱮ ᱚᱠᱟ ᱞᱮᱠᱟ ᱥᱮᱱ ᱛᱮᱠᱚ ᱦᱤᱡᱩᱜᱼᱟ ᱟᱨ ᱪᱮᱫ ᱞᱮᱠᱟ ᱥᱮᱱ ᱟᱠᱚ ᱠᱚ ᱞᱟᱦᱟᱜᱼᱟ, ᱚᱱᱟ ᱠᱟᱹᱴᱤᱡ ᱱᱟᱥᱮ ᱢᱟᱪᱷᱟᱛᱮ ᱞᱟᱹᱭ ᱵᱤᱱ᱾ ᱟᱹᱰᱤ ᱵᱮᱥ ᱠᱟᱛᱷᱟ᱾ ᱢᱟᱱᱮ ᱯᱟᱹᱦᱤᱞ ᱪᱮᱫ ᱞᱮᱠᱟ ᱯᱨᱚᱵᱞᱮᱢ ᱯᱷᱮᱥ ᱦᱩᱭᱩᱜ ᱛᱟᱦᱮᱸᱫ, ᱱᱤᱛᱚᱜ ᱫᱚ ᱚᱱᱟ ᱫᱚ ᱟᱹᱰᱤ ᱤᱡᱤ ᱠᱟᱱᱟ᱾ ᱠᱟᱨᱚᱱ ᱦᱩᱭᱩᱜ ᱠᱟᱱᱟ, ᱱᱤᱛᱚᱜ ᱫᱚ ᱯᱞᱟᱴᱯᱷᱚᱨᱢ ᱢᱮᱱᱟᱜ ᱛᱟᱵᱚᱱᱟ ᱤᱭᱩᱴᱤᱭᱩᱵᱽ᱾ ᱡᱟᱦᱟᱸᱭ ᱠᱚᱵᱚᱱ ᱥᱮᱬᱟᱭᱮᱫᱼᱟ ᱥᱮ ᱡᱟᱦᱟᱸᱭ ᱠᱚᱵᱚᱱ ᱥᱮᱨᱮᱧᱮᱫᱼᱟ, ᱱᱟᱥᱮ ᱯᱩᱭᱥᱟᱹ ᱠᱷᱚᱨᱪᱟ ᱠᱟᱛᱮ ᱥᱮᱨᱮᱧ ᱨᱮᱠᱚᱨᱰᱤᱝ ᱠᱟᱛᱮ ᱤᱭᱩᱴᱤᱭᱩᱵᱽ ᱨᱮ ᱰᱟᱞᱟᱣ ᱞᱮᱠᱷᱟᱱ ᱜᱮ ᱢᱚᱴᱟᱢᱩᱴᱤ ᱵᱷᱟᱹᱜᱤ ᱯᱞᱟᱴᱯᱷᱚᱨᱢ ᱠᱟᱱᱟ, ᱵᱷᱟᱹᱜᱤ ᱵᱷᱤᱭᱩ ᱦᱚᱸ ᱦᱤᱡᱩᱜ ᱠᱟᱱᱟ, ᱵᱷᱟᱹᱜᱤ ᱥᱟᱵᱥᱠᱨᱟᱭᱤᱵ ᱦᱚᱸ ᱦᱤᱡᱩᱜ ᱠᱟᱱᱟ᱾ ᱚᱱᱠᱟᱛᱮ ᱥᱮᱨᱮᱧ ᱞᱟᱭᱤᱱ ᱨᱮ ᱢᱟᱱᱮ ᱮᱛᱚᱦᱚᱵ ᱜᱟᱱᱚᱜ ᱠᱟᱱᱟ ᱟᱨ ᱞᱟᱦᱟ ᱦᱚᱸ ᱜᱟᱱᱚᱜ ᱠᱟᱱ ᱜᱮᱭᱟ᱾ ᱱᱚᱣᱟ ᱥᱟᱶᱛᱟ ᱥᱚᱢᱟᱡᱽ ᱨᱮ ᱧᱮᱞ ᱟᱠᱟᱱᱟ, ᱟᱹᱰᱤ ᱜᱟᱱ ᱜᱮ ᱟᱹᱰᱤ ᱨᱚᱠᱚᱢ ᱠᱚ ᱪᱮᱥᱴᱟᱭᱮᱫ ᱜᱮᱭᱟ ᱤᱱᱠᱟᱢ ᱞᱟᱹᱜᱤᱫ ᱛᱮ᱾ ᱛᱚ ᱟᱵᱚ ᱱᱚᱣᱟ ᱥᱮᱨᱮᱧ ᱫᱩᱨᱟᱹᱝ ᱞᱟᱦᱟ ᱞᱟᱭᱤᱱ ᱛᱮᱦᱚᱸ ᱡᱮ ᱤᱱᱠᱟᱢ ᱠᱟᱛᱮ ᱵᱷᱚᱵᱤᱥᱥᱚᱛ ᱜᱚᱲᱟᱣ ᱜᱟᱱᱚᱜᱼᱟ, ᱱᱚᱣᱟ ᱪᱮᱫ ᱞᱮᱠᱟ ᱥᱮᱫ ᱟᱹᱵᱤᱱ ᱵᱤᱱ ᱞᱟᱹᱭ ᱥᱚᱫᱚᱨᱟ? ᱦᱮᱸ, ᱱᱤᱛᱚᱜ ᱫᱚ ᱜᱟᱱᱚᱜ ᱠᱟᱱ ᱜᱮᱭᱟ᱾ ᱩᱱᱫᱤᱱ ᱡᱮᱢᱚᱱ ᱵᱟᱝ, ᱢᱟᱱᱮ ᱚᱱᱟ ᱫᱚ ᱟᱹᱰᱤ ᱦᱟᱨᱠᱮᱛ ᱛᱟᱦᱮᱸ ᱠᱟᱱᱟ ᱡᱮ ᱥᱮᱨᱮᱧ ᱞᱟᱭᱤᱱ ᱨᱮ ᱦᱮᱡ ᱠᱟᱛᱮ ᱥᱮᱨᱮᱧ ᱠᱟᱛᱮ ᱯᱩᱭᱥᱟᱹ ᱤᱱᱠᱟᱢ, ᱚᱱᱟ ᱫᱚ ᱠᱷᱩᱵ ᱠᱷᱟᱱ ᱠᱷᱩᱵ ᱠᱚᱴᱷᱤᱱ ᱡᱤᱱᱤᱥ ᱛᱟᱦᱮᱸ ᱠᱟᱱᱟ᱾ ᱟᱨ ᱱᱤᱛᱚᱜ ᱡᱮᱦᱮᱛᱩ ᱤᱭᱩᱴᱤᱭᱩᱵᱽ ᱯᱞᱟᱴᱯᱷᱚᱨᱢ ᱞᱟᱹᱭ ᱠᱮᱜᱼᱟ ᱞᱤᱧ, ᱤᱭᱩᱴᱤᱭᱩᱵᱽ ᱯᱞᱟᱴᱯᱷᱚᱨᱢ ᱢᱮᱱᱟᱜ ᱛᱟᱵᱚᱱᱟ, ᱤᱭᱩᱴᱤᱭᱩᱵᱽ ᱨᱮ ᱟᱲᱟᱜ ᱞᱮᱠᱷᱟᱱ, ᱢᱟᱱᱮ ᱥᱮᱨᱮᱧ ᱡᱟᱦᱟᱸ ᱞᱮᱠᱟᱛᱮ ᱠᱚᱥᱴᱚ ᱠᱟᱛᱮ ᱱᱟᱥᱮ ᱨᱮᱠᱚᱨᱰᱤᱝ ᱠᱟᱛᱮ ᱥᱮᱨᱮᱧ ᱤᱭᱩᱴᱤᱭᱩᱵᱽ ᱨᱮ ᱟᱲᱟᱜ ᱞᱮᱠᱷᱟᱱ ᱥᱮᱨᱮᱧ ᱵᱷᱤᱭᱩ ᱦᱚᱸ ᱦᱤᱡᱩᱜ ᱠᱟᱱ ᱜᱮᱭᱟ ᱵᱷᱟᱹᱜᱤ, ᱟᱨ ᱦᱚᱲ ᱦᱚᱸᱠᱚ ᱧᱮᱞᱮᱫ ᱜᱮᱭᱟ᱾ ᱵᱷᱟᱹᱜᱤ ᱥᱮᱨᱮᱧ ᱫᱚ ᱵᱷᱟᱹᱜᱤ ᱠᱚ ᱧᱮᱞ ᱛᱟᱵᱚᱱ ᱜᱮᱭᱟ, ᱚᱱᱠᱟᱛᱮ ᱤᱭᱩᱴᱤᱭᱩᱵᱽ ᱦᱚᱸ ᱯᱩᱭᱥᱟᱹ ᱮᱢᱟᱵᱚᱱ ᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱡᱤᱣᱤ ᱛᱟᱦᱮᱱ ᱵᱷᱳᱨ, ᱡᱤᱣᱤ ᱵᱮᱜᱚᱨ ᱵᱟᱹᱱᱩᱜ ᱮᱠᱟᱞ ᱫᱟᱲᱮ ᱡᱳᱨ᱾ ᱮᱱᱦᱚᱸ ᱡᱤᱣᱤ ᱨᱮ ᱪᱮᱫᱟᱜ ᱥᱩᱠᱮ ᱯᱟᱸᱡᱟᱭᱟ? ᱡᱤᱣᱤ ᱱᱤᱛ ᱢᱮᱱᱟᱜᱼᱟ, ᱡᱤᱣᱤ ᱫᱷᱤᱱᱟᱹᱝ ᱵᱟᱹᱱᱩᱜᱼᱟ, ᱳ ᱡᱤᱣᱤ ᱪᱟᱞᱟᱜᱼᱟ᱾ ᱱᱚᱜᱼᱚᱭ ᱡᱮ ᱧᱮᱞᱚᱜ ᱠᱟᱱᱟ ᱟᱵᱚᱣᱟᱜ ᱚᱱᱟ ᱥᱚᱢᱟᱡᱽ ᱨᱮ, ᱡᱮ ᱟᱵᱚᱣᱟᱜ ᱥᱟᱶᱛᱟ ᱥᱚᱢᱟᱡᱽ ᱨᱮᱱᱟᱜ ᱮᱱᱮᱡ ᱥᱮᱨᱮᱧ ᱠᱚ ᱟᱫᱮᱫ ᱛᱮ ᱫᱤᱠᱩ ᱯᱩᱥᱤᱭᱟᱜ ᱮᱱᱮᱡ ᱥᱮᱨᱮᱧ ᱥᱮᱱ ᱡᱟᱹᱥᱛᱤ ᱠᱚ ᱞᱟᱦᱟᱜ ᱠᱟᱱ ᱛᱟᱵᱚᱣᱟ᱾ ᱟᱫᱚ ᱱᱚᱣᱟ ᱠᱚ ᱡᱟᱛᱮ ᱚᱱᱛᱮ ᱵᱟᱝ ᱞᱟᱦᱟ ᱠᱟᱛᱮ ᱥᱟᱶᱛᱟ ᱥᱚᱢᱟᱡᱽ ᱨᱮ ᱮᱱᱮᱡ ᱥᱮᱨᱮᱧ ᱨᱮᱜᱮ ᱟᱵᱚᱨᱮᱱ ᱜᱤᱫᱽᱨᱟᱹ ᱠᱚᱠᱚ ᱡᱟᱛᱮ ᱠᱚ ᱱᱚᱡᱚᱨ ᱢᱟ, ᱚᱱᱟ ᱠᱷᱟᱹᱛᱤᱨ ᱛᱮ ᱟᱹᱵᱤᱱ ᱟᱭᱳ ᱵᱟᱵᱟ ᱠᱚᱴᱷᱮᱱ ᱪᱮᱫ ᱢᱤᱫᱴᱮᱱ ᱢᱮᱥᱮᱡᱽ ᱵᱤᱱ ᱮᱢᱟ? ᱛᱚ ᱱᱚᱣᱟ ᱜᱮᱞᱤᱧ ᱢᱮᱱᱟ, ᱟᱭᱳ ᱵᱟᱵᱟ ᱠᱚᱴᱷᱮᱱ ᱱᱚᱣᱟ ᱜᱮ, ᱱᱚᱣᱟ ᱜᱤᱧ ᱱᱮᱦᱚᱨᱚᱜᱼᱟ, ᱟᱵᱚᱣᱟᱜ ᱮᱱᱮᱡ ᱥᱮᱨᱮᱧ ᱵᱟᱧᱪᱟᱣ ᱫᱚ ᱮᱠᱟᱞ ᱜᱮ ᱟᱹᱰᱤ ᱞᱟᱹᱠᱛᱤ ᱠᱟᱱ ᱛᱟᱵᱚᱱᱟ᱾ ᱟᱨ ᱡᱩᱫᱤ ᱜᱤᱫᱽᱨᱟᱹ ᱥᱮᱨᱮᱧ ᱵᱚᱱ ᱪᱮᱫ ᱦᱚᱪᱚ ᱠᱚᱣᱟ ᱥᱮ ᱞᱟᱭᱤᱱ ᱨᱮᱵᱚᱱ ᱟᱹᱜᱩ ᱠᱚᱣᱟ, ᱚᱱᱟ ᱞᱟᱹᱜᱤᱫ ᱛᱮᱠᱷᱟᱱ